ᱛᱚ ᱠᱤᱪᱷᱩ ᱫᱤᱱ ᱞᱟᱦᱟ ᱨᱮᱜᱮ ᱢᱤᱫᱴᱮᱡ ᱵᱤᱥᱚᱭ ᱤᱧᱟᱹᱜ ᱢᱮᱫ ᱨᱮ ᱯᱟᱲᱟᱣᱱᱟ, ᱡᱮᱠᱷᱟᱱᱮ ᱢᱤᱫᱴᱮᱡ ᱢᱮᱰᱟᱢ, ᱨᱤᱭᱟ ᱢᱩᱨᱢᱩ ᱱᱚᱝᱠᱟ ᱧᱩᱛᱩᱢ ᱛᱟᱭ, ᱩᱱᱤ ᱥᱚᱢᱟᱡᱽ ᱵᱤᱨᱳᱫᱷᱤ ᱜᱮ ᱱᱚᱝᱠᱟ ᱵᱷᱤᱰᱤᱭᱳᱭ ᱛᱮᱭᱟᱨ ᱵᱟᱲᱟᱭᱟ᱾ ᱛᱚ ᱚᱸᱰᱮ ᱟᱭᱟᱜ ᱩᱱᱤᱭᱟᱜ ᱱᱤᱡᱚᱥᱥᱚ ᱢᱚᱱᱛᱚᱵᱵᱚ ᱨᱮ ᱠᱚᱢᱮᱱᱴ ᱨᱮ ᱞᱟᱹᱭ ᱦᱚᱪᱚ ᱠᱟᱫᱟ ᱡᱮ ᱡᱟᱦᱟᱸᱭ ST ᱢᱮᱱᱟᱜ ᱠᱚᱣᱟ, ᱥᱟᱱᱛᱷᱟᱞᱤ ᱢᱮᱱᱟᱜ ᱠᱚᱣᱟ, ᱩᱱᱠᱩ ᱱᱤᱡᱮᱭᱟᱜ ᱫᱷᱚᱨᱢᱚ ᱠᱚ ᱯᱚᱨᱤᱵᱚᱨᱛᱚᱱ ᱠᱟᱫᱟ᱾ ᱫᱷᱚᱨᱢᱚ ᱯᱚᱨᱤᱵᱚᱨᱛᱚᱱ ᱞᱮᱠᱷᱟᱡ ᱠᱤ ᱩᱱᱠᱩ ᱟᱠᱚᱣᱟᱜ ᱥᱟᱱᱛᱟᱞ ᱡᱟᱹᱛᱤ ᱠᱷᱚᱡ ᱠᱚ ᱚᱪᱚᱜᱚᱜ ᱠᱟᱱᱟ ᱠᱚ? ᱱᱤᱭᱟᱹ ᱜᱮ ᱩᱱᱤ ᱟᱭᱟᱜ ᱯᱨᱚᱥᱱᱚᱭ ᱫᱚᱦᱚ ᱠᱟᱫᱟ᱾ ᱚᱸᱰᱮ ᱞᱟᱹᱭ ᱠᱟᱫᱟ ᱡᱮ ᱟᱞᱮ ᱡᱩᱫᱤ ᱱᱤᱡᱮᱭᱟᱜ ᱫᱷᱚᱨᱢᱚ ᱞᱮ ᱯᱚᱨᱤᱵᱚᱨᱛᱚᱱ ᱠᱷᱟᱡ, ᱮᱴᱟᱜ ᱫᱷᱚᱨᱢᱚ ᱥᱮᱫ ᱡᱩᱫᱤ ᱞᱮ ᱪᱟᱞᱟᱜ ᱠᱷᱟᱡ, ᱚᱨᱛᱷᱟᱛ ᱡᱟᱦᱟᱸᱭ ᱠᱷᱨᱤᱥᱴᱟᱱᱚᱜ ᱠᱟᱱᱟ ᱠᱚ, ᱡᱟᱦᱟᱸᱭ ᱠᱚ ᱦᱤᱱᱫᱩ ᱫᱷᱚᱨᱢᱚ ᱠᱚ ᱯᱟᱞᱚᱱ ᱫᱟ, ᱛᱟᱨ ᱢᱟᱱᱮ ᱠᱤ ᱩᱱᱠᱩ ᱥᱟᱶᱛᱟᱞ ᱡᱟᱹᱛᱤ ᱠᱷᱚᱡ ᱠᱚ ᱚᱪᱚᱜ ᱪᱟᱞᱟᱜ ᱠᱟᱱᱟ? ᱚᱸᱰᱮ ᱱᱤᱭᱟᱹ ᱜᱮ ᱞᱟᱹᱭ ᱦᱚᱪᱚ ᱠᱟᱫᱟ ᱡᱮ ᱛᱤᱦᱤᱧ ᱡᱮᱨᱚᱠᱚᱢ ᱠᱟᱛᱷᱟ ᱟᱸᱡᱚᱢᱚᱜ ᱠᱟᱱᱟ ᱡᱮ ᱚᱠᱚᱭ ᱟᱠᱚᱣᱟᱜ ᱥᱟᱶᱛᱟᱞ ᱫᱷᱚᱨᱢᱚ ᱟᱲᱟᱜ ᱠᱟᱛᱮ ᱮᱴᱟᱜ ᱫᱷᱚᱨᱢᱚ ᱠᱚ ᱯᱟᱞᱚᱱ ᱫᱟᱠᱚ, ᱩᱱᱠᱩ ᱫᱚ ᱥᱟᱶᱛᱟ ᱠᱷᱚᱡ ᱠᱚ ᱩᱰᱩᱠ ᱜᱚᱫ ᱠᱟᱠᱚᱣᱟ᱾ ᱚᱨᱛᱷᱟᱛ ᱱᱤᱭᱟᱹ ᱜᱮ ᱞᱟᱹᱭ ᱦᱚᱪᱚ ᱠᱟᱫᱟ ᱡᱮ ᱮᱴᱟᱜ ᱫᱷᱚᱨᱢᱚ ᱥᱮᱫ ᱡᱩᱫᱤ ᱠᱚ ᱪᱟᱞᱟᱜ ᱠᱷᱟᱡ, ᱩᱱᱠᱩᱣᱟᱜ ᱡᱮ ᱴᱟᱭᱴᱮᱞ ᱢᱮᱱᱟᱜᱼᱟ, ᱥᱟᱶᱛᱟᱞ ᱥᱚᱢᱟᱡᱽ ᱨᱮᱱᱟᱜ ᱡᱮ ᱴᱟᱭᱴᱮᱞ ᱢᱮᱱᱟᱜᱼᱟ, ᱩᱯᱨᱩᱢ ᱢᱮᱱᱟᱜᱼᱟ, ᱚᱱᱟ ᱠᱚ ᱠᱮᱱᱥᱮᱞ ᱛᱟᱠᱚᱣᱟ ᱠᱚ᱾ ᱟᱨ ᱚᱱᱟᱜᱮ ᱚᱱᱟ ᱵᱷᱤᱰᱤᱭᱳ ᱨᱮ ᱞᱟᱹᱭ ᱠᱟᱫᱟ ᱡᱮ ᱱᱤᱭᱟᱹ ᱠᱤ ᱥᱟᱶᱛᱟᱞ ᱥᱚᱢᱟᱡᱽ ᱞᱟᱹᱜᱤᱫ ᱠᱤ ᱴᱷᱤᱠ ᱦᱩᱭᱩᱜ ᱠᱟᱱᱟ? ᱱᱚᱝᱠᱟ ᱠᱟᱛᱮ ᱢᱟ ᱥᱟᱶᱛᱟᱞ ᱥᱚᱢᱟᱡᱽ ᱨᱮᱱ ᱦᱚᱲ ᱜᱮᱠᱚ ᱟᱠᱚᱣᱟᱜ ᱡᱳᱴ ᱥᱚᱠᱛᱤ ᱜᱮ ᱠᱚᱢ ᱪᱟᱞᱟᱜ, ᱫᱩᱨᱵᱚᱞ ᱪᱟᱞᱟᱜ ᱠᱚ᱾ ᱛᱚ ᱱᱤᱭᱟᱹ ᱠᱤ ᱥᱟᱶᱛᱟᱞ ᱥᱚᱢᱟᱡᱽ ᱞᱟᱹᱜᱤᱫ ᱴᱷᱤᱠ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ, ᱚᱱᱟᱜᱮ ᱞᱟᱹᱭ ᱦᱚᱪᱚ ᱠᱟᱫᱟᱭ ᱡᱮ ᱟᱯᱮᱭᱟᱜ ᱠᱚᱢᱮᱱᱴ ᱨᱮ ᱢᱚᱱᱛᱚᱵᱵᱚ ᱨᱮ ᱪᱮᱫ ᱯᱮ ᱨᱚᱲ ᱦᱚᱪᱚᱭᱟ᱾ ᱛᱚ ᱱᱤᱭᱟᱹ ᱠᱟᱛᱷᱟ ᱨᱮᱱᱟᱜ ᱜᱮ ᱨᱤᱯᱞᱟᱭ ᱦᱤᱥᱟᱹᱵ ᱠᱤᱝᱵᱟ ᱨᱳᱥᱴ ᱦᱤᱥᱟᱹᱵ ᱚᱠᱟ ᱞᱮᱠᱟ ᱞᱮ ᱥᱟᱵᱟ, ᱚᱱᱟ ᱫᱚ ᱵᱟᱹᱧ ᱵᱩᱡᱷᱟᱹᱣ ᱴᱷᱤᱠ ᱫᱟ, ᱠᱤᱱᱛᱩ ᱮᱢᱚᱱ ᱵᱷᱟᱵᱮ ᱠᱚ ᱨᱤᱯᱞᱟᱭ ᱠᱟᱫᱟ ᱠᱚ, ᱡᱮᱠᱷᱟᱱᱮ ᱚᱱᱟ ᱱᱤᱭᱮ ᱨᱤᱯᱞᱟᱭ ᱵᱷᱤᱰᱤᱭᱳ ᱨᱮᱱᱟᱜ ᱛᱮᱭᱟᱨ ᱠᱟᱨᱚᱱ ᱱᱤᱭᱟᱹ ᱜᱮ ᱡᱮ ᱮᱢᱚᱱ ᱵᱷᱟᱵᱮ ᱚᱸᱰᱮ ᱨᱤᱯᱞᱟᱭ ᱮᱢ ᱦᱩᱭ ᱠᱟᱱᱟ, ᱡᱮᱠᱷᱟᱱᱮ ᱱᱤᱭᱟᱹ ᱡᱮ ᱵᱩᱡᱷᱟᱹᱜ ᱠᱟᱱᱟ ᱟᱵᱚᱨᱮᱱ ᱥᱟᱶᱛᱟᱞ ᱥᱚᱢᱟᱡᱽ ᱨᱮᱱ ᱦᱚᱲ ᱜᱮ ᱟᱨ ᱢᱤᱫᱴᱮᱡ ᱥᱟᱶᱛᱟᱞ ᱜᱚᱜᱚ ᱦᱚᱲ ᱠᱤᱝᱵᱟ ᱠᱩᱲᱤ, ᱩᱱᱤ ᱠᱟᱹᱴᱤᱡ ᱵᱚᱱ ᱧᱮᱞ ᱦᱚᱪᱚᱭᱮᱫᱮ ᱠᱟᱱᱟ᱾ ᱚᱱᱟ ᱞᱟᱹᱜᱤᱫ ᱜᱮ ᱢᱤᱫᱴᱮᱡ ᱨᱤᱯᱞᱟᱭ ᱵᱷᱤᱰᱤᱭᱳ ᱱᱤᱡᱚᱥᱥᱚ ᱢᱤᱫᱴᱮᱡ ᱢᱚᱛᱟᱢᱚᱛ ᱤᱧ ᱫᱚᱦᱚ ᱠᱟᱫᱟ, ᱡᱮᱠᱷᱟᱱᱮ ᱩᱱᱤ ᱱᱤᱭᱮ ᱱᱤᱭᱟᱹ ᱜᱮ ᱟᱞᱳᱪᱚᱱᱟ ᱦᱩᱭᱩᱜ ᱠᱟᱱᱟ ᱢᱤᱫᱴᱮᱡ ᱡᱟᱭᱜᱟ ᱴᱷᱮᱡ ᱩᱱᱤ ᱠᱚᱲᱟᱭ ᱞᱟᱹᱭ, ᱛᱚ ᱚᱱᱟ ᱠᱟᱛᱷᱟ ᱨᱮᱱᱟᱜ ᱨᱤᱯᱞᱟᱭ ᱦᱤᱥᱟᱹᱵ ᱛᱮᱜᱮ ᱢᱤᱫᱴᱮᱡ ᱠᱚᱲᱟ ᱡᱮᱠᱷᱟᱱᱮ ᱨᱚᱲ ᱠᱟᱫᱟ ᱡᱮ ᱢᱤᱫᱴᱮᱡ ᱦᱚᱲ ᱥᱚᱢᱟᱡᱽ ᱨᱮᱱᱟᱜ ᱡᱩᱫᱤ ᱩᱱᱤ ᱴᱷᱮᱡ ᱜᱮᱭᱟᱱ ᱵᱟᱝ ᱛᱟᱦᱮᱱ ᱛᱟᱭ ᱠᱷᱟᱡ, ᱛᱟᱦᱚᱞᱮ ᱩᱱᱤ ᱫᱚ ᱢᱚᱦᱟ ᱢᱩᱨᱠᱷᱚ ᱪᱷᱟᱲᱟ ᱠᱤᱪᱷᱩ ᱵᱟᱝ᱾ ᱟᱨ ᱢᱤᱫᱴᱮᱡ ᱦᱚᱲ ᱴᱷᱮᱡ ᱡᱚᱠᱷᱚᱱ ᱰᱤᱜᱽᱨᱤ ᱵᱟᱝ ᱛᱟᱦᱮᱱᱟ, ᱩᱱᱤ ᱦᱚᱲ ᱡᱚᱠᱷᱚᱱ ᱥᱚᱢᱟᱡᱽ ᱱᱤᱭᱮ ᱱᱚᱝᱠᱟᱭ ᱢᱮᱱᱟ, ᱛᱟᱦᱚᱞᱮ ᱩᱱᱤ ᱞᱮᱠᱟᱱ ᱢᱩᱨᱠᱷᱚ ᱫᱚ ᱚᱠᱚᱭ ᱦᱚᱸ ᱵᱟᱝ ᱠᱟᱱᱟ ᱠᱚ᱾ ᱟᱨ ᱱᱤᱭᱟᱹ ᱦᱚᱸ ᱞᱟᱹᱭ ᱠᱟᱫᱟ ᱡᱮ ᱠᱚᱱᱥᱴᱤᱴᱤᱭᱩᱥᱚᱱ ᱨᱮᱱᱟᱜ ᱟᱨᱴᱤᱠᱮᱞ ᱨᱮᱱᱟᱜ ᱵᱮᱥᱤᱠ ᱱᱚᱞᱮᱡᱽ ᱦᱚᱸ ᱡᱩᱫᱤ ᱵᱟᱝ ᱛᱟᱦᱮᱱ ᱠᱷᱟᱡ, ᱩᱱᱤ ᱞᱮᱠᱟᱱ ᱦᱚᱲ ᱡᱚᱠᱷᱚᱱ ᱥᱚᱢᱟᱡᱽ ᱱᱤᱭᱮ ᱨᱚᱲᱟ, ᱚᱱᱟ ᱫᱚ ᱢᱩᱨᱠᱷᱚᱢᱤ ᱪᱷᱟᱲᱟ ᱪᱮᱫ ᱦᱚᱸ ᱵᱟᱝ ᱠᱟᱱᱟ᱾ ᱛᱚ ᱱᱤᱭᱟᱹ ᱜᱮ ᱵᱩᱡᱷᱟᱹᱣ ᱦᱚᱪᱚ ᱠᱟᱫᱟ᱾ ᱛᱚ ᱱᱚᱰᱮ ᱯᱨᱚᱛᱷᱚᱢ ᱠᱟᱛᱷᱟ ᱜᱮ ᱡᱩᱫᱤᱧ ᱥᱟᱵ ᱠᱷᱟᱡ, ᱡᱮ ᱦᱚᱲ ᱴᱷᱮᱡ ᱰᱤᱜᱽᱨᱤ ᱵᱟᱹᱱᱩᱜᱼᱟ, ᱥᱤᱠᱠᱷᱟ ᱵᱟᱹᱱᱩᱜᱼᱟ, ᱩᱱᱤ ᱦᱚᱲ ᱥᱚᱢᱟᱡᱽ ᱱᱤᱭᱮ ᱫᱚ ᱵᱟᱭ ᱨᱚᱲ ᱫᱟᱲᱮᱭᱟᱜᱼᱟ, ᱩᱱᱤ ᱫᱚ ᱢᱤᱫᱴᱮᱡ ᱢᱩᱨᱠᱷᱚᱢᱤ ᱠᱟᱱᱟᱭ᱾ ᱱᱤᱭᱟᱹ ᱜᱮ ᱞᱟᱹᱭ ᱦᱚᱪᱚ ᱠᱟᱫᱟ᱾ ᱛᱚ ᱛᱚ ᱟᱵᱚᱣᱟᱜ ᱱᱤᱡᱮᱨᱟᱜ ᱜᱮ ᱢᱤᱫᱴᱮᱡ ᱵᱚᱱ ᱥᱟᱵ ᱠᱟᱜ ᱜᱮ᱾ ᱟᱪᱪᱷᱟ, ᱟᱵᱚᱨᱮᱱ ᱯᱮᱨᱮᱱᱴᱥ ᱡᱮ ᱜᱚᱜᱚ ᱵᱟᱵᱟ ᱢᱮᱱᱟᱜ ᱠᱚᱣᱟ, ᱩᱱᱠᱩ ᱢᱟ ᱤᱱᱟᱹᱜ ᱯᱟᱲᱦᱟᱣ ᱵᱟᱠᱚ ᱪᱮᱫ ᱠᱟᱜ ᱛᱮ, ᱩᱱᱠᱩ ᱟᱠᱚᱣᱟᱜ ᱨᱳᱡᱽᱜᱟᱨ ᱯᱚᱭᱥᱟ ᱛᱮ ᱢᱤᱫᱴᱮᱡ ᱜᱤᱫᱽᱨᱟᱹ ᱡᱚᱠᱷᱚᱱᱮ ᱯᱟᱲᱦᱟᱣ ᱦᱚᱪᱚ ᱠᱮᱫᱮᱭᱟ, ᱢᱚᱡᱽ ᱰᱤᱜᱽᱨᱤ ᱦᱟᱛᱟᱣ ᱦᱚᱪᱚ ᱠᱮᱫᱮᱭᱟ, ᱩᱱᱤ ᱜᱤᱫᱽᱨᱟᱹ ᱜᱮ ᱡᱚᱠᱷᱚᱱ ᱞᱟᱹᱴᱩ ᱠᱟᱛᱮ ᱡᱩᱫᱤ ᱱᱤᱭᱟᱹ ᱠᱟᱛᱷᱟᱭ ᱢᱮᱱ ᱠᱷᱟᱡ ᱡᱮ ᱦᱚᱲ ᱴᱷᱮᱡ ᱰᱤᱜᱽᱨᱤ ᱥᱤᱠᱠᱷᱟ ᱵᱟᱹᱱᱩᱜᱼᱟ, ᱩᱱᱤ ᱫᱚ ᱢᱤᱫᱴᱮᱡ ᱥᱚᱢᱟᱡᱽ ᱨᱮᱱ ᱢᱩᱨᱠᱷᱚ ᱠᱟᱱᱟᱭ᱾ ᱛᱟᱨ ᱢᱟᱱᱮ ᱱᱤᱭᱟᱹ ᱜᱮ ᱡᱮ ᱦᱚᱲ ᱴᱷᱮᱡ ᱰᱤᱜᱽᱨᱤ ᱥᱤᱠᱠᱷᱟ ᱵᱟᱹᱱᱩᱜᱼᱟ, ᱩᱱᱤ ᱫᱚ ᱢᱤᱫᱴᱮᱡ ᱥᱚᱢᱟᱡᱽ ᱨᱮᱱ ᱢᱩᱨᱠᱷᱚᱢᱤ ᱠᱟᱱᱟᱭ᱾ ᱱᱤᱭᱟᱹ ᱠᱤ ᱟᱵᱚ ᱩᱱᱤᱭᱟᱜ ᱠᱟᱛᱷᱟ ᱠᱤ ᱱᱤᱭᱟᱹ ᱨᱮᱠᱤ ᱡᱩᱠᱛᱤ ᱢᱮᱱᱟᱜᱼᱟ? ᱞᱟᱹᱭ ᱫᱟᱲᱮᱭᱟᱜᱼᱟ ᱵᱚᱱ ᱡᱮ ᱦᱚᱲ ᱴᱷᱮᱡ ᱰᱤᱜᱽᱨᱤ ᱵᱟᱹᱱᱩᱜᱼᱟ, ᱩᱱᱤ ᱠᱤ ᱥᱚᱢᱟᱡᱽ ᱞᱟᱹᱜᱤᱫ ᱢᱩᱨᱠᱷᱚ ᱦᱩᱭᱩᱜᱼᱟ ᱛᱤᱥ ᱦᱚᱸ? ᱟᱨ ᱥᱮᱠᱮᱱᱰ ᱡᱮ ᱯᱚᱭᱮᱱᱴ ᱛᱮ ᱞᱟᱹᱭ ᱦᱚᱪᱚ ᱠᱟᱫᱟ, ᱡᱮᱠᱷᱟᱱᱮ ᱢᱮᱱ ᱠᱟᱫᱟ ᱡᱮ ᱠᱚᱱᱥᱴᱤᱴᱤᱭᱩᱥᱚᱱ ᱟᱨᱴᱤᱠᱮᱞ ᱨᱮᱱᱟᱜ ᱡᱩᱫᱤ ᱵᱮᱥᱤᱠ ᱱᱚᱞᱮᱡᱽ ᱵᱟᱝ ᱛᱟᱦᱮᱱ ᱠᱷᱟᱡ, ᱡᱮᱠᱷᱟᱱᱮ ᱠᱚᱱᱥᱴᱤᱴᱤᱭᱩᱥᱚᱱ ᱟᱨᱴᱤᱠᱮᱞ ᱨᱮ ᱱᱤᱭᱟᱹ ᱜᱮ ᱚᱞ ᱛᱟᱦᱮᱸ ᱠᱟᱱᱟ ᱡᱮ ᱩᱱᱤ ᱜᱮ ᱥᱟᱱᱛᱷᱟᱞ ᱠᱟᱱᱟᱭ ᱡᱮ ᱦᱚᱲ ᱩᱱᱤ ᱟᱭᱟᱜ ᱫᱷᱚᱨᱢᱚ, ᱨᱤᱛᱤ ᱨᱮᱣᱟᱡᱽ, ᱜᱚᱴ, ᱢᱟᱹᱡᱷᱤ ᱛᱷᱟᱱ ᱱᱤᱭᱟᱹ ᱠᱚ, ᱛᱟᱨᱯᱚᱨᱮ ᱥᱟᱶᱛᱟᱞ ᱦᱤᱥᱟᱹᱵ ᱛᱮ ᱵᱟᱯᱞᱟ, ᱛᱟᱨᱯᱚᱨᱮ ᱵᱷᱟᱸᱰᱟᱱ, ᱱᱤᱭᱟᱹ ᱠᱚ ᱚᱠᱚᱭ ᱠᱚ ᱢᱟᱱᱟᱣ ᱫᱟᱠᱚ, ᱩᱱᱠᱩ ᱠᱟᱱ ᱜᱮᱭᱟ ᱠᱚ ᱥᱟᱶᱛᱟᱞᱤ, ᱵᱟᱠᱷᱟᱡ ᱟᱫᱟᱨᱥ ᱡᱮ ᱦᱚᱲ ᱵᱟᱠᱚ ᱢᱟᱱᱟᱣ ᱮᱫᱟ, ᱩᱱᱠᱩ ᱫᱚ ᱥᱟᱶᱛᱟᱞᱤ ᱵᱟᱝ ᱠᱟᱱᱟ ᱠᱚ, ᱥᱟᱱᱛᱟᱞ ᱨᱮᱫᱚ ᱵᱟᱠᱚ ᱯᱟᱲᱟᱜ ᱠᱟᱱᱟ᱾ ᱱᱤᱭᱟᱹ ᱠᱚᱜᱮ ᱨᱚᱲ ᱦᱚᱪᱚ ᱠᱟᱫᱟ᱾ ᱛᱚ ᱱᱚᱰᱮ ᱢᱤᱫᱴᱮᱡ ᱠᱟᱛᱷᱟ ᱜᱮᱵᱚᱱ ᱢᱮᱱᱟ, ᱚᱱᱟ ᱟᱨᱴᱤᱠᱮᱞ ᱨᱮ ᱱᱤᱭᱟᱹ ᱨᱩᱞᱥ ᱪᱮᱫ ᱞᱟᱹᱜᱤᱫ ᱛᱮᱭᱟᱨ ᱠᱟᱱ ᱛᱟᱦᱮᱱᱟ ᱤᱧ ᱡᱚᱠᱷᱚᱡ? ᱚᱸᱰᱮ ᱱᱤᱭᱟᱹ ᱞᱟᱹᱜᱤᱫ ᱜᱮ ᱛᱮᱭᱟᱨ ᱠᱟᱱ ᱛᱟᱦᱮᱱᱟ ᱡᱮ ᱢᱤᱫᱴᱮᱡ ᱥᱚᱢᱚᱭ ᱪᱮᱫ ᱦᱩᱭᱩᱜ ᱠᱟᱱ ᱛᱟᱦᱮᱱᱟ, ᱟᱭᱢᱟ ᱟᱵᱚᱨᱮᱱ ᱥᱟᱶᱛᱟᱞ ᱥᱚᱢᱟᱡᱽ ᱨᱮᱱ ᱟᱭᱢᱟ ᱦᱚᱲ ᱢᱮᱱᱟᱜ ᱠᱚᱣᱟ ᱡᱮ ᱟᱵᱚ ᱥᱟᱶᱛᱟᱞ ᱵᱟᱨᱮᱛᱮ ᱥᱩᱡᱳᱜᱽ ᱥᱩᱵᱤᱫᱷᱟ ᱦᱤᱡᱩᱜ ᱠᱟᱱᱟ, ᱚᱱᱟ ᱠᱚ ᱠᱤᱱᱛᱩ ᱩᱱᱠᱩ ᱴᱷᱮᱡ ᱴᱷᱤᱠ ᱢᱚᱛᱚ ᱵᱟᱝ ᱯᱳᱣᱪᱷᱟᱜ ᱠᱟᱱ ᱛᱟᱦᱮᱱᱟ᱾ ᱟᱨ ᱮᱴᱟᱜ ᱦᱚᱲ ᱯᱷᱮᱠ ST ᱯᱚᱨᱤᱪᱚᱭ ᱦᱟᱛᱟᱣ ᱠᱟᱛᱮ ᱚᱱᱟ ᱠᱚ ᱥᱩᱡᱳᱜᱽ ᱥᱩᱵᱤᱫᱷᱟ ᱠᱚ ᱦᱟᱛᱟᱣ ᱡᱚᱱᱮᱜ ᱠᱟᱱ ᱛᱟᱦᱮᱱᱟ᱾ ᱚᱱᱟ ᱞᱟᱹᱜᱤᱫ ᱜᱮ ᱱᱤᱭᱟᱹ ᱟᱨᱴᱤᱠᱮᱞ ᱨᱮ ᱢᱚᱡᱽ ᱛᱮ ᱚᱞ ᱛᱟᱦᱮᱸ ᱠᱟᱱᱟ ᱡᱮ ᱚᱠᱚᱭ ᱱᱤᱭᱟᱹ ᱠᱚ ᱥᱟᱶᱛᱟᱞ ᱢᱟᱹᱡᱷᱤ ᱨᱮᱱᱟᱜ ᱟᱹᱨᱤᱪᱟᱹᱞᱤ, ᱨᱤᱛᱤ ᱨᱮᱣᱟᱡᱽ, ᱱᱤᱭᱟᱹ ᱠᱚ ᱯᱨᱚᱛᱮᱠᱴᱤ ᱡᱤᱱᱤᱥ ᱨᱮᱠᱚ ᱯᱟᱞᱚᱱ ᱫᱟᱠᱚ, ᱩᱱᱠᱩ ᱠᱟᱱ ᱜᱮᱭᱟ ᱠᱚ ᱥᱟᱶᱛᱟᱞ᱾ ᱛᱚ ᱱᱚᱰᱮ ᱟᱭᱢᱟ ᱦᱚᱲ ᱯᱮ ᱢᱮᱛᱟ ᱫᱟᱲᱮᱭᱟᱹᱧᱟ ᱠᱤ ᱟᱢ ᱢᱤᱫᱴᱮᱡ ᱥᱚᱝᱵᱤᱫᱷᱟᱱ ᱨᱮ ᱱᱚᱝᱠᱟ ᱯᱨᱚᱥᱱᱚᱢ ᱨᱟᱠᱟᱵ ᱫᱟ᱾ ᱱᱚᱰᱮ ᱥᱚᱝᱵᱤᱫᱷᱟᱱ ᱨᱮ ᱯᱨᱚᱥᱱᱚ ᱨᱟᱠᱟᱵ ᱱᱤᱭᱟᱹ ᱫᱚ ᱠᱟᱛᱷᱟ ᱵᱟᱝ ᱠᱟᱱᱟ, ᱠᱟᱨᱚᱱ ᱟᱵᱚ ᱧᱮᱞ ᱞᱟᱜᱟᱣ ᱵᱚᱱ ᱜᱮᱭᱟ ᱡᱮ ᱱᱚᱰᱮ ᱢᱤᱫᱴᱮᱡ ᱨᱟᱠᱟᱵᱚᱜ ᱠᱟᱱᱟ ᱥᱟᱶᱛᱟᱞ ᱡᱳᱴ ᱨᱮᱱᱟᱜ ᱢᱤᱫᱴᱮᱡ, ᱥᱟᱶᱛᱟᱞ ᱡᱳᱴ, ᱚᱱᱟ ᱥᱟᱝᱵᱤᱫᱷᱟᱱᱤᱠ ᱨᱩᱞᱥ ᱱᱤᱭᱮ ᱡᱩᱫᱤ ᱡᱳᱴ ᱜᱮ ᱟᱵᱚᱣᱟᱜ ᱵᱟᱹᱲᱤᱡᱚᱜ ᱛᱟᱵᱚᱱ, ᱛᱟᱦᱚᱞᱮ ᱛᱚ ᱚᱱᱟ ᱡᱳᱴ ᱨᱮᱢᱟ, ᱚᱱᱟ ᱥᱚᱝᱵᱤᱫᱷᱟᱱ ᱟᱨᱴᱤᱠᱮᱞ ᱨᱮᱢᱟ ᱯᱨᱚᱥᱱᱚ ᱢᱟ ᱨᱟᱠᱟᱵ ᱜᱮ ᱞᱟᱜᱟᱜ᱾ ᱟᱵᱚ ᱱᱤᱭᱟᱹ ᱠᱟᱛᱷᱟ ᱦᱤᱲᱤᱧ ᱞᱮᱠᱷᱟᱡ ᱛᱚ ᱵᱟᱝ ᱦᱩᱭᱩᱜᱼᱟ᱾ ᱟᱵᱚᱣᱟᱜ ᱱᱤᱭᱟᱹ ᱵᱷᱟᱥᱟ ᱜᱮ, ᱥᱟᱶᱛᱟᱞ ᱵᱷᱟᱥᱟ, ᱚᱯᱷᱤᱥᱤᱭᱟᱞ ᱞᱮᱝᱜᱩᱭᱮᱡᱽ ᱦᱤᱥᱟᱹᱵ ᱛᱮ ᱥᱚᱝᱵᱤᱫᱷᱟᱱ ᱨᱮ ᱥᱤᱠᱨᱤᱛᱤ ᱧᱟᱢ ᱞᱟᱹᱜᱤᱫ ᱛᱤᱱᱟᱹᱜ ᱠᱷᱟᱴᱟᱠᱷᱟᱴᱱᱤ ᱦᱩᱭ ᱠᱟᱱᱟ, ᱚᱱᱟ ᱫᱚ ᱪᱤᱠᱟᱹ ᱛᱮᱵᱚᱱ ᱦᱤᱲᱤᱧᱟ? ᱥᱟᱝᱵᱤᱫᱷᱟᱱᱤᱠ ᱡᱩᱫᱤ ᱚᱨᱤᱡᱤᱱᱟᱞ ᱜᱮ ᱴᱷᱤᱠ ᱜᱮ ᱠᱷᱟᱡ, ᱚᱵᱚᱥᱥᱳᱭ ᱜᱮ ᱴᱷᱤᱠ ᱜᱮᱭᱟ, ᱚᱱᱟ ᱪᱚᱴ ᱨᱮᱫᱚ ᱯᱨᱚᱥᱱᱚ ᱫᱚ ᱵᱟᱹᱱᱩᱜᱼᱟ᱾ ᱠᱤᱱᱛᱩ ᱟᱵᱚᱣᱟᱜ ᱥᱟᱶᱛᱟᱞ ᱨᱮᱱᱟᱜ ᱟᱨᱴᱤᱠᱮᱞ ᱨᱮ ᱮᱢᱚᱱ ᱪᱮᱫ ᱪᱮᱫ ᱢᱮᱱᱟᱜᱼᱟ, ᱚᱱᱟ ᱠᱚ ᱱᱤᱭᱮ ᱡᱩᱫᱤ ᱯᱚᱨᱚᱵᱚᱨᱛᱤ ᱟᱵᱚᱣᱟᱜ ᱡᱩᱫᱤ ᱥᱚᱢᱚᱥᱥᱟ ᱦᱩᱭᱩᱜ ᱛᱟᱵᱚᱱ ᱠᱷᱟᱡ, ᱟᱵᱚᱣᱟᱜ ᱥᱟᱶᱛᱟᱞ ᱡᱳᱴ ᱜᱮ ᱡᱩᱫᱤ ᱵᱟᱹᱭ ᱵᱟᱹᱭᱛᱮ ᱫᱩᱨᱵᱚᱞ ᱪᱟᱞᱟᱜ ᱠᱷᱟᱡ, ᱛᱟᱦᱚᱞᱮ ᱚᱱᱟ ᱟᱨᱴᱤᱠᱮᱞ ᱥᱚᱝᱥᱳᱫᱷᱚᱱᱤ ᱵᱮᱯᱟᱨ ᱛᱮ ᱱᱤᱭᱟᱹ ᱠᱚ ᱱᱤᱭᱮ ᱢᱟ ᱯᱨᱚᱥᱱᱚ ᱢᱟ ᱨᱟᱠᱟᱵ ᱜᱮ ᱞᱟᱜᱟᱜ, ᱯᱨᱚᱛᱤᱴᱤ ᱦᱚᱲᱟᱜ ᱜᱮ ᱫᱚᱨᱠᱟᱨ᱾ ᱠᱟᱨᱚᱱ ᱱᱤᱭᱟᱹ ᱠᱟᱛᱷᱟ ᱦᱚᱸ ᱴᱷᱤᱠ ᱜᱮᱭᱟ, ᱱᱤᱛᱚᱝ ᱟᱵᱚ ᱥᱩᱨ ᱨᱮ ᱠᱤᱱᱛᱩ ᱵᱟᱵᱟ ᱥᱟᱦᱮᱵᱽ ᱵᱷᱤᱢᱨᱟᱣ ᱟᱢᱵᱮᱫᱠᱚᱨ ᱠᱤᱱᱛᱩ ᱵᱟᱹᱱᱩᱭᱟ᱾ ᱛᱟᱭ ᱱᱤᱭᱟᱹ ᱯᱚᱨᱡᱟᱭ ᱨᱮ ᱡᱟ ᱡᱟ ᱡᱤᱱᱤᱥ ᱦᱩᱭᱩᱜ ᱠᱟᱱᱟ, ᱚᱱᱟ ᱠᱚ ᱪᱚᱴ ᱨᱮᱢᱟ ᱯᱨᱚᱥᱱᱚ ᱢᱟ ᱚᱵᱚᱥᱥᱳᱭ ᱜᱮ ᱨᱟᱠᱟᱵ ᱞᱟᱜᱟᱜᱼᱟ᱾ ᱱᱚᱰᱮ ᱢᱤᱫᱴᱮᱡ ᱩᱫᱟᱦᱚᱨᱚᱱ ᱦᱚᱸ ᱢᱮᱱᱟᱜᱼᱟ ᱡᱮ GST ᱨᱮᱱᱟᱜ ᱠᱟᱛᱷᱟ ᱜᱮ ᱡᱩᱫᱤ ᱵᱚᱱ ᱥᱟᱵ ᱞᱮᱠᱷᱟᱡ, ᱢᱤᱫᱴᱮᱡ GST ᱥᱚᱢᱟᱡᱽ ᱨᱮᱱᱟᱜ ᱦᱚᱲ ᱡᱟᱛᱮ ᱢᱚᱡᱽ ᱦᱩᱭᱩᱜ, ᱚᱱᱟ ᱞᱟᱹᱜᱤᱫ GST system ᱠᱚ ᱛᱮᱭᱟᱨ ᱠᱮᱫᱟ᱾ ᱠᱤᱱᱛᱩ ᱚᱱᱟ ᱦᱚᱸ ᱜᱨᱟᱣᱩᱱᱰ ᱞᱮᱵᱮᱞ ᱨᱮ ᱡᱩᱫᱤ ᱯᱨᱚᱛᱛᱮᱠᱴᱤ ᱤᱱᱰᱤᱭᱟ ᱨᱮᱱᱟᱜ ᱠᱚᱱᱟ ᱠᱚᱱᱟ ᱵᱚᱱ ᱧᱮᱞ ᱠᱷᱟᱡ, ᱠᱤᱪᱷᱩ ᱦᱚᱲ ᱞᱟᱹᱜᱤᱫ ᱫᱚ ᱴᱷᱤᱠ ᱦᱩᱭᱩᱜ ᱠᱟᱱᱟ, ᱟᱨ ᱠᱤᱪᱷᱩ ᱦᱚᱲ ᱞᱟᱹᱜᱤᱫ ᱫᱚ ᱠᱤᱱᱛᱩ ᱫᱩᱠᱠᱷᱚ ᱨᱮᱱᱟᱜ ᱠᱟᱨᱚᱱ ᱦᱩᱭᱩᱜ ᱠᱟᱱᱟ, ᱫᱩᱠᱷᱤ ᱠᱚ ᱦᱩᱭᱩᱜ ᱠᱟᱱᱟ᱾ ᱛᱚ ᱢᱤᱫᱴᱮᱡ GST ᱤᱱᱟᱹᱜ ᱜᱚᱵᱮᱥᱚᱱᱟ ᱠᱟᱛᱮ ᱡᱚᱠᱷᱚᱱ ᱢᱤᱫᱴᱮᱡ ᱠᱚ ᱛᱮᱭᱟᱨ ᱠᱮᱫᱟ ᱥᱤᱥᱴᱮᱢ, ᱚᱱᱟ ᱠᱤᱱᱛᱩ ᱥᱚᱵ ᱡᱟᱭᱜᱟᱭ ᱠᱤᱱᱛᱩ ᱢᱚᱡᱽ ᱛᱮ ᱵᱟᱝ ᱠᱷᱟᱴᱟᱜ ᱠᱟᱱᱟ᱾ ᱛᱚ ᱱᱚᱛᱮ ᱡᱩᱫᱤ ᱵᱚᱱ ᱧᱮᱞ ᱞᱮᱠᱷᱟᱡ, ᱚᱱᱟ ᱨᱮᱱᱟᱜ ᱜᱮ ᱢᱤᱫᱴᱮᱡ ᱩᱫᱟᱦᱚᱨᱚᱱ ᱦᱤᱥᱟᱹᱵ ᱛᱮ ᱡᱮ ᱢᱮᱱ ᱠᱮᱫᱟᱭ ᱡᱮ ᱟᱨᱴᱤᱠᱮᱞ ᱨᱮ ᱱᱤᱭᱟᱹ ᱜᱮ ᱢᱮᱱᱟᱜᱼᱟ ᱡᱮ ᱚᱠᱚᱭᱴᱟᱜ ᱦᱚᱲ ᱟᱭᱟᱜ ᱨᱤᱛᱤ ᱨᱮᱣᱟᱡᱽ ᱡᱚᱛᱚ ᱠᱤᱪᱷᱩᱭ ᱯᱟᱞᱚᱱ ᱫᱟ, ᱩᱱᱤ ᱠᱟᱱ ᱜᱮᱭᱟᱭ ᱥᱟᱱᱛᱷᱟᱞᱤ, ᱟᱨ ᱚᱠᱚᱭᱴᱟᱜ ᱵᱟᱭ ᱯᱟᱞᱚᱱ ᱫᱟ, ᱩᱱᱤ ᱫᱚ ᱥᱟᱱᱛᱷᱟᱞᱤ ᱵᱟᱝ ᱠᱟᱱᱟᱭ᱾ ᱚᱨᱛᱷᱟᱛ ᱢᱤᱫᱴᱮᱡ ᱥᱟᱱᱛᱷᱟᱞᱤ ᱜᱚᱜᱚ ᱦᱚᱲ ᱴᱷᱮᱡ ᱠᱷᱚᱡ ᱡᱟᱱᱟᱢ ᱮᱱᱟᱭ ᱢᱤᱫᱴᱮᱡ ᱦᱚᱲ, ᱩᱱᱤ ᱡᱩᱫᱤ ᱮᱴᱟᱜ ᱫᱷᱚᱨᱢᱚ ᱥᱮᱫ ᱪᱟᱞᱟᱜ ᱠᱷᱟᱡ, ᱯᱚᱨᱮ ᱩᱱᱤ ᱫᱚ ᱮᱴᱟᱜ ᱫᱷᱚᱨᱢᱚ ᱜᱮᱵᱚᱱ ᱥᱟᱵᱮᱭᱟ, ᱩᱱᱤ ᱫᱚ ᱥᱟᱱᱛᱷᱟᱞᱤ ᱵᱟᱝ ᱠᱟᱱᱟᱭ᱾ ᱛᱟᱦᱚᱞᱮ ᱚᱱᱟ ᱟᱨᱴᱤᱠᱮᱞ ᱨᱮᱱᱟᱜ ᱱᱤᱭᱚᱢ ᱦᱤᱥᱟᱹᱵ ᱛᱮ ᱡᱩᱫᱤ ᱵᱚᱱ ᱥᱟᱵ ᱞᱮᱠᱷᱟᱡ, ᱚᱸᱰᱮ ᱪᱮᱫ ᱧᱮᱞᱚᱜ ᱠᱟᱱᱟ? ᱜᱟᱯᱟ ᱡᱩᱫᱤ ᱢᱤᱫᱴᱮᱡ ᱵᱤᱫᱮᱥᱤ ᱦᱮᱡ ᱠᱟᱛᱮ ᱩᱱᱤ ᱡᱩᱫᱤ ᱟᱵᱚᱣᱟᱜ ᱥᱟᱱᱛᱟᱞ ᱫᱷᱚᱨᱢᱚ ᱨᱮᱱᱟᱜ ᱯᱨᱚᱛᱛᱮᱠᱴᱤ ᱡᱤᱱᱤᱥ ᱡᱩᱫᱤ ᱯᱟᱞᱚᱱ ᱠᱷᱟᱡ, ᱥᱟᱱᱛᱟᱞ ᱦᱤᱥᱟᱹᱵᱮ ᱵᱟᱯᱞᱟᱜ ᱠᱟᱱᱟᱭ, ᱡᱟᱱᱟᱢ ᱴᱟᱱᱟᱢ ᱨᱮᱱᱟᱜ ᱡᱟ ᱱᱤᱭᱚᱢ ᱴᱤᱭᱚᱢ ᱢᱮᱱᱟᱜᱼᱟ, ᱠᱟᱛᱷᱟ ᱦᱚᱸᱭ ᱨᱚᱲ ᱮᱫᱟ, ᱠᱟᱛᱷᱟ ᱦᱚᱸᱭ ᱪᱮᱫ ᱠᱮᱫᱟ ᱥᱟᱱᱛᱟᱞ ᱠᱟᱛᱷᱟ, ᱛᱟᱨᱯᱚᱨᱮ ᱵᱷᱟᱸᱰᱟᱱ ᱴᱟᱸᱰᱟᱱ ᱡᱟ ᱢᱮᱱᱟᱜᱼᱟ, ᱡᱚᱛᱚ ᱠᱤᱪᱷᱩ ᱥᱟᱱᱛᱟᱞ ᱫᱷᱚᱨᱢᱚ ᱨᱮᱱᱟᱜ ᱯᱟᱞᱚᱱ ᱠᱮᱫᱟ, ᱛᱟᱦᱚᱞᱮ ᱠᱤ ᱩᱱᱤ ᱠᱤ ᱟᱵᱚ ᱥᱟᱱᱛᱟᱞ ᱵᱚᱱ ᱥᱟᱵᱮᱭᱟ? ᱚᱸᱰᱮ ᱠᱤᱱᱛᱩ ᱟᱵᱚᱣᱟᱜ ᱯᱨᱚᱥᱱᱚ ᱨᱟᱠᱟᱵᱚᱜᱼᱟ, ᱩᱱᱤ ᱥᱟᱱᱛᱟᱞ ᱫᱷᱚᱨᱢᱚᱭ ᱯᱟᱞᱚᱱᱮᱫ ᱠᱟᱱ ᱛᱮᱫᱚ ᱪᱤᱠᱟᱹᱭᱮᱱᱟ? ᱤᱱ ᱡᱚᱠᱷᱚᱱ ᱫᱚ ᱚᱵᱚᱥᱥᱳᱭ ᱜᱮᱵᱚᱱ ᱵᱷᱮᱫᱟᱵᱷᱮᱫ ᱵᱚᱱ ᱨᱟᱠᱟᱵᱟ ᱡᱮ ᱫᱷᱚᱨᱢᱚ ᱫᱚ ᱡᱩᱫᱟᱹᱱ ᱠᱟᱱᱟ ᱟᱨ ᱥᱟᱱᱛᱟᱞ ᱡᱟᱹᱛᱤ ᱫᱚ ᱡᱩᱫᱟᱹᱱ ᱠᱟᱱᱟ᱾ ᱤᱱ ᱡᱚᱠᱷᱚᱱ ᱫᱚ ᱵᱟᱵᱚᱱ ᱥᱟᱵ ᱫᱟᱲᱮᱭᱟᱜᱼᱟ ᱡᱮ ᱥᱟᱱᱛᱟᱞ ᱡᱟᱹᱛᱤ ᱨᱮᱱ ᱠᱟᱱᱟᱭ, ᱥᱟᱱᱛᱟᱞᱟᱜ ᱢᱟᱭᱟᱢ ᱩᱱᱤᱭᱟᱜ ᱦᱚᱲᱢᱚ ᱨᱮ ᱢᱮᱱᱟᱜ ᱛᱟᱭᱟ, ᱚᱱᱟ ᱫᱚ ᱠᱤᱱᱛᱩ ᱵᱟᱵᱚᱱ ᱞᱟᱹᱭ ᱫᱟᱲᱮᱭᱟᱜᱼᱟ᱾ ᱛᱚ ᱚᱱᱟ ᱥᱚᱢᱚᱭ ᱡᱮᱢᱚᱱ ᱯᱨᱚᱥᱱᱚ ᱨᱟᱠᱟᱵᱚᱜᱼᱟ, ᱛᱚ ᱱᱚᱸᱰᱮ ᱦᱚᱸ ᱚᱱᱟ ᱯᱨᱚᱥᱱᱚ ᱜᱮ, ᱚᱸᱰᱮ ᱦᱚᱸ ᱩᱱᱤ ᱠᱩᱲᱤ ᱱᱤᱭᱟᱹ ᱜᱮ ᱞᱟᱹᱭ ᱦᱚᱪᱚ ᱠᱟᱫᱟᱭ ᱡᱮ ᱫᱷᱚᱨᱢᱚ ᱠᱚ ᱯᱟᱞᱚᱱᱮᱫ ᱠᱟᱱ ᱛᱮᱫᱚ ᱡᱟᱹᱛᱤ ᱫᱚ ᱵᱟᱝ ᱚᱪᱚᱜ ᱪᱟᱵᱟᱜ ᱠᱟᱱᱟ᱾ ᱱᱤᱭᱟᱹ ᱜᱮ ᱚᱸᱰᱮ ᱵᱩᱡᱷᱟᱹᱣ ᱦᱚᱪᱚ ᱠᱟᱫᱟ᱾ ᱚᱨᱛᱷᱟᱛ ᱛᱮᱦᱮᱧ ᱡᱩᱫᱤ ᱮᱴᱟᱜ ᱫᱷᱚᱨᱢᱚ ᱨᱮᱱ ᱯᱷᱚᱨᱮᱡᱤᱭᱟᱱ ᱦᱚᱲ, ᱡᱩᱫᱤ ᱵᱤᱫᱮᱥᱤ ᱦᱚᱲ ᱦᱮᱡ ᱠᱟᱛᱮ ᱟᱵᱚᱣᱟᱜ ᱫᱤᱥᱚᱢ ᱨᱮ ᱡᱩᱫᱤ ᱟᱵᱚᱣᱟᱜ ᱥᱟᱱᱛᱟᱞ ᱫᱷᱚᱨᱢᱚ ᱠᱚ ᱯᱟᱞᱚᱱ ᱠᱷᱟᱡ, ᱤᱱ ᱡᱚᱠᱷᱚᱱ ᱡᱮᱢᱚᱱ ᱵᱟᱵᱚᱱ ᱢᱟᱱᱟᱣ ᱫᱟᱲᱮᱭᱟᱜᱼᱟ ᱡᱮ ᱩᱱᱤ ᱫᱚ ᱥᱟᱱᱛᱟᱞ ᱡᱟᱹᱛᱤ ᱠᱟᱱᱟᱭ ᱫᱷᱚᱨᱢᱚ ᱯᱟᱞᱚᱱ ᱠᱷᱟᱹᱛᱤᱨ, ᱛᱮᱦᱮᱧ ᱦᱚᱸ ᱟᱵᱚ ᱥᱟᱱᱛᱟᱞ ᱨᱮᱱ ᱦᱚᱲ ᱡᱩᱫᱤ ᱮᱴᱟᱜ ᱫᱷᱚᱨᱢᱚ ᱡᱩᱫᱤ ᱠᱚ ᱯᱟᱞᱚᱱᱮᱫ ᱠᱟᱱ ᱠᱷᱟᱡ, ᱩᱱᱠᱩ ᱦᱚᱸ ᱠᱤᱱᱛᱩ ᱥᱚᱦᱚᱡ ᱛᱮᱫᱚ ᱵᱟᱵᱚᱱ ᱢᱮᱛᱟ ᱫᱟᱲᱮᱭᱟᱠᱚᱣᱟ ᱡᱮ ᱮᱴᱟᱜ ᱫᱷᱚᱨᱢᱚ ᱨᱮᱱ ᱦᱚᱲ ᱠᱟᱱᱟ ᱠᱚ, ᱩᱱᱠᱩ ᱫᱚ ᱟᱵᱚᱨᱮᱱ ᱥᱟᱱᱛᱟᱞ ᱫᱚ ᱵᱟᱝ ᱠᱟᱱᱟ ᱠᱚ᱾ ᱛᱚ ᱱᱚᱰᱮ ᱱᱤᱭᱟᱹ ᱜᱤᱧ ᱞᱟᱹᱭᱟ, ᱢᱤᱫᱴᱮᱱ ᱦᱚᱲ ᱴᱷᱮᱱ ᱠᱚᱱᱥᱴᱤᱴᱤᱭᱩᱥᱚᱱ ᱨᱮᱱᱟᱜ ᱟᱨᱴᱤᱠᱮᱞ ᱨᱮᱱᱟᱜ ᱛᱤᱱᱟᱹᱜ ᱱᱚᱞᱮᱡᱽ ᱢᱮᱱᱟᱜᱼᱟ ᱥᱮ ᱵᱟᱹᱱᱩᱜᱼᱟ, ᱚᱱᱟ ᱫᱚ ᱤᱢᱯᱚᱨᱴᱮᱱᱴ ᱠᱷᱚᱡ, ᱚᱱᱟ ᱠᱷᱚᱡ ᱫᱚ ᱡᱟᱹᱥᱛᱤ ᱤᱢᱯᱚᱨᱴᱮᱱᱴ ᱫᱚ ᱱᱤᱭᱟᱹ ᱠᱟᱱ ᱜᱮᱭᱟ, ᱩᱱᱤ ᱫᱚ ᱟᱵᱚᱨᱮᱱ ᱥᱟᱱᱛᱟᱞ ᱠᱟᱱᱟᱭ, ᱡᱮ ᱠᱚᱱᱥᱴᱤᱴᱤᱭᱩᱥᱚᱱ ᱨᱮᱱᱟᱜ ᱱᱚᱞᱮᱡᱽ ᱛᱟᱦᱮᱱ ᱟᱨ ᱵᱟᱝ ᱛᱟᱦᱮᱱ, ᱢᱤᱫᱴᱮᱱ ᱥᱟᱱᱛᱟᱞ ᱠᱟᱱᱟᱭ ᱟᱨ ᱩᱱᱤ ᱥᱚᱢᱟᱡᱽ ᱵᱤᱨᱩᱫᱽᱫᱷᱮ ᱨᱚᱲ ᱨᱮᱱᱟᱜ ᱚᱫᱷᱤᱠᱟᱨ ᱠᱤᱱᱛᱩ ᱢᱮᱱᱟᱜ ᱛᱟᱭ ᱜᱮᱭᱟ᱾ ᱥᱮᱠᱮᱱᱰ ᱟᱨ ᱢᱤᱫᱴᱮᱡ ᱵᱷᱤᱰᱤᱭᱳ ᱨᱮ ᱡᱩᱫᱤ ᱵᱚᱱ ᱧᱮᱞ ᱞᱮᱠᱷᱟᱡ, ᱚᱸᱰᱮ ᱱᱤᱭᱟᱹ ᱜᱮ ᱨᱚᱲ ᱦᱚᱪᱚ ᱠᱟᱫᱟ᱾ ᱮᱠᱷᱟᱱᱮ ᱩᱱᱤ ᱠᱩᱲᱤ ᱵᱮᱯᱟᱨ ᱛᱮ ᱱᱤᱭᱟᱹ ᱜᱮᱠᱚ ᱨᱚᱲ ᱠᱟᱫᱟ ᱡᱮ ᱡᱟᱹᱥᱛᱤ ᱟᱞᱚᱢ ᱯᱷᱚᱴᱚᱨ ᱯᱷᱚᱴᱚᱨᱚᱜᱼᱟ ᱟᱢ ᱫᱚ, ᱵᱟᱠᱷᱟᱡ ᱟᱞᱮ ᱟᱭᱤᱱ ᱦᱤᱥᱟᱹᱵ ᱛᱮ ᱟᱭᱤᱱ ᱨᱮᱱ ᱦᱚᱲ ᱞᱮ ᱤᱫᱤ ᱠᱚᱣᱟ ᱟᱨ ᱟᱢᱟᱜ ᱡᱮ ᱥᱟᱶᱛᱟᱞ ᱡᱟᱹᱛᱤ ᱢᱮᱱᱟᱜᱼᱟ, ᱥᱟᱶᱛᱟᱞ ᱴᱟᱭᱴᱮᱞ ᱢᱮᱱᱟᱜ ᱛᱟᱢᱟ, ᱚᱱᱟ ᱟᱢ ᱴᱷᱮᱱ ᱠᱷᱚᱡ ᱞᱮ ᱨᱮᱡ ᱛᱟᱢᱟ, ᱤᱱ ᱡᱚᱠᱷᱚᱡ ᱢᱟ ᱚᱠᱟ ᱩᱯᱨᱩᱢ ᱱᱤᱭᱟᱹᱢ ᱛᱟᱦᱮᱱ ᱠᱟᱱᱟ, ᱱᱤᱭᱟᱹ ᱠᱟᱱ ᱜᱮᱭᱟ᱾ ᱛᱚ ᱱᱚᱰᱮ ᱱᱤᱭᱟᱹ ᱠᱟᱛᱷᱟ ᱠᱤ ᱛᱤᱱᱟᱹᱜ ᱡᱩᱠᱛᱤ ᱡᱩᱠᱛᱚᱜᱼᱟ? ᱟᱪᱪᱷᱟ, ᱥᱚᱵ ᱥᱚᱢᱚᱭ ᱡᱩᱫᱤ ᱥᱚᱵ ᱡᱟᱭᱜᱟᱭ ᱡᱩᱫᱤ ᱟᱵᱚ ᱚᱱᱟ ᱥᱟᱝᱵᱤᱫᱷᱟᱱᱤᱠ ᱨᱮᱱᱟᱜ ᱟᱨᱴᱤᱠᱮᱞ ᱨᱮᱱᱟᱜ ᱱᱤᱭᱚᱢ ᱜᱮ ᱡᱩᱫᱤ ᱵᱚᱱ ᱯᱷᱚᱞᱳᱭ ᱠᱷᱟᱡ, ᱛᱚ ᱱᱤᱭᱟᱹ ᱠᱟᱛᱷᱟ ᱵᱟᱵᱚᱱ ᱦᱤᱲᱤᱧ ᱫᱟᱲᱮᱭᱟᱜᱼᱟ᱾ ᱟᱵᱚᱣᱟᱜ ᱚᱱᱟ ᱥᱟᱶᱛᱟᱞ ᱡᱮ ᱵᱷᱟᱥᱟ ᱢᱮᱱᱟᱜᱼᱟ, ᱟᱵᱚᱣᱟᱜ ᱥᱟᱶᱛᱟᱞ ᱡᱟᱹᱛᱤ ᱨᱮᱱᱟᱜ ᱚᱱᱟ ᱥᱚᱝᱵᱤᱫᱷᱟᱱ ᱨᱮ ᱮᱯᱨᱩᱵᱷ ᱧᱟᱢ ᱞᱟᱹᱜᱤᱫ, ᱚᱯᱷᱤᱥᱤᱭᱟᱞ ᱞᱮᱝᱜᱩᱭᱮᱡᱽ ᱦᱤᱥᱟᱹᱵ ᱛᱮ ᱮᱞᱟᱣ ᱧᱟᱢ ᱞᱟᱹᱜᱤᱫ ᱛᱤᱱᱟᱹᱜ ᱵᱚᱪᱷᱚᱨ ᱫᱷᱚᱨᱮ ᱠᱷᱟᱴᱟ ᱠᱷᱟᱴᱱᱤ ᱦᱩᱭ ᱠᱟᱱᱟ᱾ ᱛᱚ ᱱᱤᱭᱟᱹ ᱠᱟᱛᱷᱟ ᱦᱚᱸ ᱦᱤᱲᱤᱧ ᱞᱮᱠᱷᱟᱡ ᱵᱟᱝ ᱦᱩᱭᱩᱜᱼᱟ, ᱠᱟᱨᱚᱱ ᱟᱵᱚ ᱥᱚᱢᱟᱡᱽ ᱛᱟᱞᱟᱨᱮ ᱱᱤᱛᱚᱝ ᱫᱚ ᱵᱟᱵᱟ ᱥᱟᱦᱮᱵᱽ ᱟᱢᱵᱮᱫᱠᱚᱨ ᱫᱚ ᱵᱟᱹᱱᱩᱭᱟ, ᱩᱱᱠᱩ ᱞᱮᱠᱟ ᱦᱚᱲ ᱫᱚ ᱵᱟᱹᱱᱩᱜ ᱠᱚᱣᱟ᱾ ᱱᱤᱛᱚᱝ ᱥᱚᱢᱚᱥᱛᱚ ᱫᱤᱠ ᱠᱤᱱᱛᱩ ᱯᱟᱞᱴᱟ ᱪᱟᱵᱟᱣ ᱠᱟᱱᱟ᱾ ᱟᱨ ᱛᱤᱦᱤᱧ ᱡᱟᱦᱟᱸᱭ ᱜᱮᱠᱚ ᱢᱮᱱᱫᱟ, ᱥᱮ ᱡᱟᱦᱟᱸᱭ ᱜᱮᱯᱮ ᱢᱮᱱᱫᱟ ᱡᱮ ᱟᱵᱚᱣᱟᱜ ᱥᱟᱶᱛᱟᱞ ᱥᱚᱢᱟᱡᱽ ᱠᱷᱚᱡ ᱠᱚ ᱩᱰᱩᱠ ᱜᱚᱫ ᱠᱟᱠᱚᱣᱟ, ᱟᱪᱪᱷᱟ, ᱢᱤᱫᱴᱮᱡ ᱠᱟᱛᱷᱟ ᱨᱚᱲ ᱯᱮᱥᱮ, ᱟᱵᱚᱣᱟᱜ ᱥᱚᱝᱵᱤᱫᱷᱟᱱ ᱨᱮ ᱡᱚᱠᱷᱚᱱ ᱟᱵᱚᱣᱟᱜ ᱥᱟᱶᱛᱟᱞ ᱨᱮᱱᱟᱜ ᱚᱯᱷᱤᱥᱤᱭᱟᱞ ᱞᱮᱝᱜᱩᱭᱮᱡᱽ ᱦᱤᱥᱟᱹᱵ ᱛᱮ ᱥᱤᱠᱨᱤᱛᱤᱭ ᱧᱟᱢ ᱠᱟᱫᱟ, ᱤᱱ ᱡᱚᱠᱷᱚᱡ ᱠᱤ ᱟᱵᱚᱣᱟᱜ ᱥᱟᱶᱛᱟᱞ ᱛᱷᱚᱲᱟ ᱥᱚᱝᱠᱷᱚᱠ ᱠᱚ ᱛᱟᱦᱮᱸ ᱠᱟᱱᱟ, ᱚᱱᱟ ᱞᱟᱹᱜᱤᱫ ᱠᱤ ᱧᱟᱢ ᱠᱟᱫᱟ? ᱥᱮ ᱤᱱ ᱡᱚᱠᱷᱚᱡ ᱟᱵᱚᱣᱟᱜ ᱠᱳᱣᱟᱱᱴᱤᱴᱤ ᱡᱟᱹᱥᱛᱤ ᱛᱟᱦᱮᱸ ᱠᱟᱱᱛᱮ, ᱟᱵᱚᱣᱟᱜ ᱥᱟᱶᱛᱟᱞ ᱥᱚᱢᱟᱡᱽ ᱨᱮᱱ ᱦᱚᱲ ᱟᱭᱢᱟ ᱰᱷᱮᱨ ᱠᱚ ᱛᱟᱦᱮᱸ ᱠᱟᱱᱛᱮ, ᱚᱱᱟ ᱞᱟᱹᱜᱤᱫ ᱚᱱᱟ ᱮᱯᱨᱩᱵᱷ ᱮ ᱧᱟᱢ ᱠᱟᱫᱟ? ᱚᱵᱚᱥᱥᱳᱭ ᱜᱮ ᱟᱵᱚᱨᱮᱱ ᱥᱟᱶᱛᱟᱞ ᱨᱮᱱᱟᱜ ᱡᱳᱴ ᱟᱭᱢᱟ ᱛᱟᱦᱮᱸ ᱠᱟᱱᱛᱮ ᱮᱯᱨᱩᱵᱷ ᱮ ᱧᱟᱢ ᱠᱟᱫᱟ᱾ ᱛᱟᱭ ᱥᱚᱵ ᱡᱟᱭᱜᱟᱭ ᱡᱮ ᱥᱟᱝᱵᱤᱫᱷᱟᱱᱤᱠ ᱱᱤᱭᱚᱢ ᱜᱮᱵᱚᱱ ᱠᱷᱟᱴᱟᱣᱟ, ᱚᱱᱟ ᱫᱚ ᱠᱤᱱᱛᱩ ᱥᱚᱵ ᱡᱟᱭᱜᱟ ᱵᱟᱝ ᱮᱞᱟᱜᱼᱟ᱾ ᱛᱟᱭ ᱱᱤᱭᱟᱹ ᱠᱟᱛᱷᱟ ᱜᱤᱧ ᱢᱮᱱᱟ ᱡᱮ ᱛᱤᱦᱤᱧ ᱟᱵᱚ ᱡᱚᱛᱚ ᱦᱚᱲ ᱜᱮ ᱥᱚᱝᱵᱤᱫᱷᱟᱱ ᱟᱨᱴᱤᱠᱮᱞ ᱨᱮᱱᱟᱜ ᱠᱤᱝᱵᱟ ᱱᱤᱭᱚᱢ ᱠᱚ ᱨᱮᱱᱟᱜ ᱟᱭᱢᱟ ᱡᱳᱨ ᱵᱚᱱ ᱠᱷᱟᱴᱟᱣ ᱮᱫᱟ, ᱠᱤᱱᱛᱩ ᱢᱤᱫᱴᱮᱡ ᱥᱚᱢᱚᱭ ᱧᱮᱞᱚᱜ ᱠᱟᱱ ᱛᱟᱦᱮᱱᱟ ᱟᱵᱚᱣᱟᱜ ᱥᱟᱶᱛᱟᱞ ᱡᱟᱹᱛᱤ ᱨᱮᱱᱟᱜ ᱜᱮ ᱵᱷᱟᱥᱟ ᱜᱮ ᱚᱱᱟ ᱥᱚᱝᱵᱤᱫᱷᱟᱱ ᱨᱮ ᱚᱯᱷᱤᱥᱤᱭᱟᱞ ᱞᱮᱝᱜᱩᱭᱮᱡᱽ ᱦᱤᱥᱟᱹᱵ ᱛᱮ ᱮᱯᱨᱩᱵᱷ ᱧᱟᱢ ᱞᱟᱹᱜᱤᱫ ᱛᱤᱱᱟᱹᱜ ᱠᱷᱟᱴᱟ ᱠᱷᱟᱴᱱᱤ ᱦᱩᱭ ᱠᱟᱱ ᱛᱟᱦᱮᱱᱟ᱾ ᱥᱩᱫᱷᱩ ᱢᱤᱫᱴᱮᱡ ᱞᱟᱹᱜᱤᱫ ᱜᱮ ᱟᱵᱚ ᱮᱯᱨᱩᱵᱷ ᱵᱚᱱ ᱧᱟᱢ ᱠᱟᱫᱟ, ᱟᱵᱚᱣᱟᱜ ᱡᱚᱱᱚᱥᱚᱝᱠᱷᱟ ᱡᱟᱹᱥᱛᱤ ᱛᱟᱦᱮᱸ ᱠᱟᱱᱟ᱾ ᱛᱟᱭ ᱛᱤᱦᱤᱧ ᱡᱟᱦᱟᱸᱭ ᱜᱮ ᱟᱭᱢᱟ ᱠᱤᱪᱷᱩ ᱨᱩᱞᱥ ᱨᱮᱜᱩᱞᱮᱥᱚᱱ ᱱᱤᱭᱟᱹ ᱠᱚ ᱧᱮᱞᱛᱮ ᱟᱵᱚᱣᱟᱜ ᱡᱟᱹᱛᱤ ᱠᱷᱚᱡ ᱵᱟᱹᱭ ᱵᱟᱹᱭ ᱛᱮᱵᱚᱱ ᱫᱩᱨᱵᱚᱞ ᱪᱟᱞᱟᱜ ᱠᱟᱱᱟ, ᱫᱷᱚᱨᱢᱚ ᱧᱩᱛᱩᱢ ᱛᱮ ᱟᱵᱚᱣᱟᱜ ᱡᱟᱹᱛᱤ ᱦᱚᱲ ᱵᱚᱱ ᱯᱟᱞᱴᱟᱣᱮᱫ ᱠᱚᱣᱟ, ᱚᱱᱟ ᱠᱤᱱᱛᱩ ᱟᱵᱚ ᱞᱟᱹᱜᱤᱫ ᱠᱷᱚᱛᱤᱭᱟᱜ ᱜᱮ ᱢᱤᱫᱴᱮᱡ ᱵᱮᱯᱟᱨ ᱠᱟᱱᱟ᱾ ᱛᱟᱭ ᱥᱚᱢᱟᱡᱽ ᱱᱤᱭᱟᱹ ᱛᱟᱞᱟᱨᱮ ᱟᱵᱚᱣᱟᱜ ᱡᱟᱹᱛᱤ ᱫᱩᱨᱵᱚᱞ ᱱᱤᱭᱮ ᱛᱤᱱᱟᱹᱜ ᱯᱨᱚᱥᱱᱚ ᱨᱟᱠᱟᱵᱟ, ᱚᱱᱟ ᱠᱚ ᱱᱤᱭᱮ ᱢᱟ ᱯᱨᱚᱥᱱᱚ ᱚᱵᱚᱥᱥᱳᱭ ᱜᱮ ᱨᱟᱠᱟᱵᱚᱜ, ᱥᱮ ᱥᱚᱝᱵᱤᱫᱷᱟᱱ ᱟᱨᱴᱤᱠᱮᱞ ᱨᱮᱱᱟᱜ ᱡᱩᱫᱤ ᱱᱤᱭᱚᱢ ᱦᱚᱸ ᱦᱩᱭᱩᱜ ᱠᱷᱟᱡ, ᱠᱟᱨᱚᱱ ᱚᱱᱟ ᱠᱚ ᱱᱤᱭᱮ ᱯᱨᱚᱥᱱᱚ ᱨᱟᱠᱟᱵ ᱞᱟᱜᱟᱜᱼᱟ, ᱠᱟᱨᱚᱱ ᱥᱚᱝᱵᱤᱫᱷᱟᱱ ᱡᱟᱛᱮ ᱥᱚᱝᱥᱳᱫᱷᱚᱱᱤ ᱦᱩᱭᱩᱜ ᱱᱤᱭᱟᱹ ᱠᱚ ᱵᱮᱯᱟᱨ ᱛᱮ᱾ ᱠᱟᱨᱚᱱ ᱤᱧ ᱡᱚᱠᱷᱚᱡ ᱤᱱᱟᱹᱜ ᱰᱤᱯ ᱛᱷᱤᱝᱠᱤᱝ ᱠᱤᱱᱛᱩ ᱵᱟᱝ ᱦᱩᱭ ᱠᱟᱱ ᱛᱟᱦᱮᱱᱟ ᱡᱮ ᱢᱤᱫᱴᱮᱡ ᱥᱚᱢᱚᱭ ᱟᱵᱚᱨᱮᱱ ᱥᱟᱶᱛᱟᱞ ᱥᱚᱢᱟᱡᱽ ᱨᱮᱱ ᱦᱚᱲ ᱜᱮ ᱮᱴᱟᱜ ᱫᱷᱚᱨᱢᱚ ᱥᱮᱫ ᱠᱚ ᱪᱟᱞᱟᱜᱼᱟ, ᱯᱷᱚᱞᱮ ᱥᱟᱶᱛᱟᱞ ᱡᱳᱴ ᱠᱤᱱᱛᱩ ᱫᱩᱨᱵᱚᱞ ᱪᱟᱞᱟᱜᱼᱟ᱾ ᱤᱧ ᱡᱚᱠᱷᱚᱡ ᱱᱤᱭᱟᱹ ᱦᱤᱥᱟᱹᱵ ᱛᱮᱜᱮ ᱚᱞ ᱦᱩᱭ ᱠᱟᱱ ᱛᱟᱦᱮᱱᱟ ᱡᱮ ᱥᱟᱶᱛᱟᱞ ᱟᱠᱚᱣᱟᱜ ᱱᱮᱡᱽᱡᱚ ᱯᱨᱟᱯᱯᱚ ᱡᱮ ᱚᱫᱷᱤᱠᱟᱨ ᱢᱮᱱᱟᱜᱼᱟ, ᱚᱱᱟ ᱵᱟᱠᱚ ᱧᱟᱢ ᱮᱫᱟ, ᱯᱷᱮᱠ ST ᱡᱮ ᱦᱚᱲ ᱢᱮᱱᱟᱜ ᱠᱚᱣᱟ, ᱩᱱᱠᱩ ᱠᱤᱱᱛᱩ ᱠᱚ ᱦᱟᱛᱟᱣ ᱡᱚᱱᱚᱜ ᱠᱟᱱ ᱛᱟᱦᱮᱱᱟᱠᱚ᱾ ᱯᱷᱚᱞᱮ ᱠᱚ ᱞᱟᱹᱭ ᱠᱟᱜ ᱛᱟᱦᱮᱱᱟ ᱡᱮ ᱩᱱᱠᱩ ᱜᱮ ᱮᱥᱴᱤ ᱠᱟᱱᱟ ᱠᱚ, ᱡᱟᱦᱟᱸᱭ ᱱᱤᱭᱟᱹ ᱠᱚ ᱯᱨᱚᱛᱛᱮᱠᱴᱤ ᱡᱤᱱᱤᱥ ᱠᱚ ᱯᱟᱞᱚᱱ ᱫᱟᱠᱚ ᱥᱟᱶᱛᱟᱞ ᱨᱮᱱᱟᱜ ᱟᱹᱨᱤᱪᱟᱹᱞᱤ, ᱟᱨ ᱡᱟᱦᱟᱸᱭ ᱵᱟᱠᱚ ᱯᱟᱞᱚᱱ ᱠᱟᱫᱟ ᱩᱱᱠᱩ ᱫᱚ ᱵᱟᱝ ᱠᱟᱱᱟ ᱠᱚ᱾ ᱚᱱᱟᱜᱮ ᱚᱞ ᱛᱟᱦᱮᱸ ᱠᱟᱱᱟ᱾ ᱠᱤᱱᱛᱩ ᱛᱮᱦᱮᱧ ᱧᱮᱞᱚᱜ ᱠᱟᱱᱟ ᱟᱵᱚᱨᱮᱱ ᱥᱟᱶᱛᱟᱞ ᱦᱚᱲ ᱜᱮ ᱮᱴᱟᱜ ᱫᱷᱚᱨᱢᱚ ᱥᱮᱫ ᱠᱚ ᱪᱟᱞᱟᱜ ᱠᱟᱱᱟ, ᱠᱤᱱᱛᱩ ᱩᱱᱠᱩ ᱴᱷᱮᱱ ᱢᱟ ᱟᱵᱚ ᱥᱟᱶᱛᱟᱞ ᱡᱟᱹᱛᱤ ᱨᱮᱱᱟᱜ ᱜᱮ ᱢᱮᱱᱟᱜᱼᱟ ᱚᱵᱚᱥᱥᱳᱭ᱾ ᱩᱱᱠᱩᱣᱟᱜ ᱢᱟᱭᱟᱢ, ᱦᱚᱲᱢᱚ ᱨᱮ, ᱢᱟᱭᱟᱢ ᱨᱮ ᱟᱵᱚ ᱥᱟᱶᱛᱟᱞ ᱡᱟᱹᱛᱤ ᱨᱮᱱᱟᱜ ᱜᱮ ᱯᱚᱨᱤᱪᱚᱭ ᱢᱮᱱᱟᱜᱼᱟ᱾ ᱯᱷᱚᱞᱮ ᱚᱵᱚᱥᱥᱳᱭ ᱟᱵᱚᱣᱟᱜ ᱥᱚᱝᱵᱤᱫᱷᱟᱱ ᱟᱨᱴᱤᱠᱮᱞ ᱨᱮᱱᱟᱜ ᱦᱚᱸ ᱡᱟᱛᱮ ᱥᱚᱝᱥᱳᱫᱷᱚᱱᱤ ᱦᱩᱭᱩᱜ ᱱᱤᱭᱟᱹ ᱠᱚ ᱵᱮᱯᱟᱨ ᱛᱮ, ᱱᱤᱭᱟᱹ ᱠᱚ ᱪᱚᱴ ᱨᱮᱦᱚᱸ ᱚᱵᱚᱥᱥᱳᱭ ᱯᱨᱚᱥᱱᱚ ᱨᱟᱠᱟᱵ ᱦᱩᱭᱩᱜᱼᱟ᱾ ᱵᱟᱠᱤ ᱟᱯᱮ ᱪᱮᱫ ᱯᱮ ᱢᱮᱱᱫᱟ ᱠᱚᱢᱮᱱᱴ ᱨᱮ ᱚᱵᱚᱥᱥᱳᱭ ᱯᱮ ᱚᱞ ᱟᱹᱧᱟᱹ, ᱡᱮ ᱢᱤᱫᱴᱮᱡ ᱥᱟᱶᱛᱟᱞ ᱦᱚᱲ ᱡᱩᱫᱤ ᱟᱭᱟᱜ ᱱᱤᱡᱚᱥᱥᱚ ᱥᱚᱝᱵᱤᱫᱷᱟᱱ ᱨᱮᱱᱟᱜ ᱨᱩᱞᱥ ᱨᱮᱦᱚᱸ ᱢᱮᱱᱟᱜᱼᱟ ᱡᱮ ᱠᱳᱱᱳ ᱫᱷᱚᱨᱢᱚᱭ ᱯᱟᱞᱚᱱ ᱫᱟᱲᱮᱭᱟᱜᱼᱟ, ᱟᱨ ᱚᱱᱟ ᱯᱟᱞᱚᱱ ᱡᱩᱫᱤ ᱩᱱᱤᱭᱟᱜ ᱚᱱᱱᱟᱭ ᱠᱟᱱ ᱛᱟᱭᱟ, ᱛᱟᱨ ᱯᱷᱚᱞᱮ ᱠᱤ ᱟᱵᱚ ᱥᱟᱶᱛᱟᱞ ᱡᱟᱹᱛᱤ ᱠᱷᱚᱱ ᱱᱚᱝᱠᱟᱱ ᱢᱚᱱᱛᱚᱵᱵᱚ ᱠᱤ ᱫᱚᱦᱚ ᱩᱪᱤᱛ ᱠᱟᱱᱟ, ᱡᱮᱠᱷᱟᱱᱮ ᱡᱮ ᱟᱵᱚᱣᱟᱜ ᱥᱟᱶᱛᱟᱞ ᱨᱮᱱᱟᱜ ᱡᱳᱨ ᱥᱚᱠᱛᱤ ᱜᱮ ᱠᱚᱢᱟᱜ ᱠᱟᱱᱟ? ᱚᱵᱚᱥᱥᱳᱭ ᱜᱮ ᱠᱚᱢᱮᱱᱴ ᱨᱮᱯᱮ ᱨᱚᱲ ᱟᱹᱧᱟᱹ ᱟᱯᱮᱭᱟᱜ ᱪᱮᱫ ᱢᱚᱱᱛᱚᱵᱵᱚ ᱛᱟᱯᱮ᱾